ᱠᱤᱝᱵᱟ ᱦᱚᱨ ᱫᱤᱥᱟᱹ ᱯᱟᱸᱡᱟ ᱯᱟᱱᱛᱮ ᱵᱟᱠᱷᱨᱟ ᱞᱟᱹᱜᱤᱫ ᱛᱮ, ᱚᱱᱟ ᱥᱟᱱᱟᱢᱟᱜ ᱵᱟᱲᱟᱭ ᱡᱚᱝ ᱵᱟᱠᱷᱨᱟ ᱞᱟᱹᱜᱤᱫ ᱛᱮ ᱦᱚᱦᱚ ᱠᱟᱱᱟ᱾ ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ 9 ᱟᱜᱚᱥᱴ ᱠᱟᱱᱟ ᱱᱟᱦᱟᱜ, ᱵᱤᱥᱥᱚ ᱟᱹᱫᱤᱵᱟᱹᱥᱤ ᱫᱤᱵᱚᱥ᱾ ᱟᱨ ᱟᱞᱮ ᱱᱟᱦᱟᱜ ᱯᱨᱳᱜᱨᱟᱢ ᱞᱮ ᱦᱮᱡ ᱟᱠᱟᱱᱟ᱾ ᱱᱚᱣᱟ ᱫᱚ ᱠᱟᱱᱰᱨᱟ ᱠᱟᱱᱟ ᱱᱟᱦᱟᱜ, ᱜᱟᱹᱢᱵᱷᱟᱹᱨᱤᱭᱟᱹ ᱯᱟᱨᱚᱢ ᱠᱟᱛᱮ ᱱᱚᱛᱮ ᱨᱮ ᱱᱟᱦᱟᱜ ᱜᱟᱹᱢᱵᱷᱟᱹᱨᱤᱭᱟᱹ ᱢᱮᱱᱟᱜᱼᱟ᱾ ᱟᱨ ᱡᱟᱥᱴ ᱜᱟᱹᱢᱵᱷᱟᱹᱨᱤᱭᱟᱹ ᱯᱟᱨᱚᱢ ᱠᱟᱛᱮ ᱠᱟᱱᱰᱨᱟ ᱛᱷᱟᱱᱟ ᱥᱩᱨ ᱨᱮ, ᱱᱚᱰᱮ ᱱᱟᱦᱟᱜ ᱞᱮ ᱯᱨᱳᱜᱨᱟᱢᱮᱫ ᱛᱟᱵᱚᱱᱟ ᱱᱟᱦᱟᱜ᱾ ᱛᱟᱨᱯᱚᱨᱮ ᱱᱚᱰᱮ ᱵᱟᱨᱭᱟ ᱜᱟᱱ ᱜᱤᱫᱽᱨᱟᱹ ᱱᱚᱰᱮ ᱟᱹᱰᱤ ᱠᱷᱟᱛᱨᱟ ᱜᱮ ᱥᱴᱚᱱᱴ ᱠᱚ ᱫᱮᱠᱷᱟᱣᱮᱫᱼᱟ᱾ ᱠᱤᱱᱛᱩ ᱪᱮᱫᱚᱜ ᱠᱟᱱ ᱜᱮᱭᱟ ᱠᱚ, ᱩᱞᱴᱟᱹᱜ ᱠᱟᱱ ᱜᱮᱭᱟ ᱠᱚ ᱢᱟᱡᱷᱮ ᱢᱟᱡᱷᱮ᱾ ᱢᱟᱲᱟᱝ ᱛᱮ ᱪᱚᱝ ᱱᱚᱰᱮ ᱡᱟᱦᱟᱸ ᱫᱟᱜᱽ ᱠᱚ ᱧᱮᱞᱚᱜ ᱠᱟᱱᱟ, ᱵᱟᱭᱤᱠ ᱥᱴᱚᱱᱴ ᱠᱚ ᱫᱮᱠᱷᱟᱣ ᱞᱮᱫᱼᱟ ᱯᱟᱞᱮ ᱚᱱᱟ ᱠᱚᱨᱮ᱾ ᱪᱟᱵᱟ ᱠᱟᱱᱟ ᱱᱚᱰᱮ ᱛᱟᱵᱚᱱ᱾ ᱟᱨ ᱚᱠᱚᱭ ᱠᱚᱠᱚ ᱦᱮᱡ ᱟᱠᱟᱱᱟ ᱱᱟᱦᱟᱜ, ᱫᱮᱠᱷᱟᱣ ᱯᱮ ᱛᱟᱵᱚᱱ᱾ ᱟᱨ ᱤᱧᱟᱹᱜ ᱫᱚ ᱱᱟᱦᱟᱜ ᱠᱟᱹᱴᱤᱡ ᱢᱟᱫᱟ ᱨᱩᱣᱟᱹ ᱛᱮ ᱱᱟᱦᱟᱜ ᱠᱟᱹᱴᱤᱡ ᱨᱚᱲ ᱠᱚᱫᱚ ᱱᱟᱦᱟᱜ ᱠᱟᱹᱴᱤᱡ ᱜᱩᱸᱜᱩ ᱫᱷᱟᱨᱟ ᱧᱚᱜ ᱟᱠᱟᱱᱟ᱾ ᱛᱟᱨᱯᱚᱨᱮ ᱱᱟᱦᱟᱜ ᱱᱚᱰᱮ ᱠᱷᱚᱱᱟᱜ ᱫᱚ ᱢᱤᱫ ᱰᱚᱸᱰᱮᱠ ᱱᱟᱦᱟᱜ ᱢᱤᱫᱴᱟᱝ ᱚᱲᱟᱜ ᱥᱮᱱ ᱞᱮ ᱪᱟᱞᱟᱜ ᱞᱟᱹᱜᱤᱫ ᱱᱟᱦᱟᱜ᱾ ᱚᱠᱟ ᱨᱮᱵᱚᱱ ᱪᱟᱞᱟᱜᱼᱟ ᱵᱟᱹᱨᱮᱲ ᱵᱟᱹᱵᱩ? ᱱᱤᱛᱚᱜ ᱱᱟᱦᱟᱜ ᱦᱟᱱᱟ ᱤᱭᱟᱹ ᱡᱟᱦᱮᱨ ᱜᱟᱲ ᱠᱷᱚᱱ ᱢᱟᱲᱟᱝ ᱩᱥᱟᱹ ᱢᱳᱲ᱾ ᱩᱥᱟᱹ ᱢᱳᱲ᱾ ᱟᱨ ᱱᱤᱛᱚᱜ ᱠᱟᱹᱴᱤᱡ ᱱᱟᱦᱟᱜ ᱩᱥᱟᱹ ᱢᱳᱲ ᱞᱮ ᱪᱟᱞᱟᱣ ᱧᱚᱜᱚᱜᱼᱟ, ᱚᱱᱟ ᱡᱟᱦᱮᱨ ᱜᱟᱲ ᱥᱩᱨ᱾ ᱟᱨ ᱱᱚᱜᱼᱚᱭ ᱯᱮ ᱧᱮᱞ ᱫᱟᱲᱮᱭᱟᱠᱚ ᱠᱟᱱᱟ, ᱯᱩᱨᱟᱹ ᱱᱟᱦᱟᱜ ᱠᱚ ᱵᱷᱤᱲ ᱡᱟᱣᱨᱟ ᱜᱚᱫᱚᱜ ᱠᱟᱱᱟ ᱱᱟᱦᱟᱜ᱾ ᱡᱟᱣᱨᱟ ᱵᱟᱲᱟᱜ ᱠᱟᱱ ᱜᱮᱭᱟ ᱠᱚ, ᱚᱱᱟᱛᱮ ᱟᱫᱚ ᱱᱟᱦᱟᱜ ᱦᱟᱱᱛᱮ ᱠᱷᱚᱱᱟᱜ ᱠᱟᱹᱴᱤᱡ ᱫᱟᱬᱟ ᱵᱟᱲᱟ ᱠᱟᱛᱮ ᱞᱮ ᱦᱤᱡᱩᱜᱼᱟ, ᱩᱥᱟᱹ ᱢᱳᱲ ᱠᱷᱚᱱᱟᱜ᱾ ᱯᱷᱨᱮᱥ ᱵᱟᱲᱟ ᱠᱟᱛᱮ᱾ ᱥᱤᱫᱷᱟᱹ ᱡᱷᱟᱜᱩᱢ ᱩᱛᱟᱹᱨ ᱟᱫᱚ᱾ ᱟᱫᱚ ᱦᱮᱡ ᱛᱚᱨᱟ ᱱᱟᱦᱟᱜ ᱯᱩᱨᱟᱹ ᱞᱮ ᱡᱷᱟᱜᱩᱢ ᱩᱛᱟᱹᱨᱟ, ᱤᱱᱟᱹ ᱛᱮᱠᱚ ᱡᱟᱣᱨᱟ ᱵᱟᱲᱟ ᱦᱟᱛᱟᱲᱚᱜᱼᱟ᱾ ᱦᱮᱸ᱾ ᱟᱭᱳ ᱦᱚᱲ ᱠᱚ ᱨᱮᱞᱤᱭᱮᱜᱼᱟ ᱯᱩᱨᱟᱹ᱾ ᱯᱩᱨᱟᱹ ᱡᱚᱛᱚ ᱢᱤᱫ ᱠᱟᱞᱟᱨ ᱥᱟᱹᱲᱤ ᱠᱚ ᱵᱟᱸᱫᱮ ᱟᱠᱟᱫ, ᱟᱹᱰᱤ ᱪᱮᱦᱨᱟ ᱠᱚ ᱧᱮᱞᱚᱜ ᱠᱟᱱᱟ ᱟᱭᱳ ᱦᱚᱲ᱾ ᱟᱨ ᱱᱟᱨᱟ ᱠᱚ ᱞᱟᱹᱭᱟ, "ᱟᱹᱫᱤᱵᱟᱹᱥᱤ ᱥᱚᱵ ᱮᱠ ᱥᱚᱢᱟᱱ᱾" ᱢᱮᱱ ᱨᱳᱰ ᱛᱮ ᱪᱮᱫ? ᱯᱷᱟᱭᱱᱟᱞᱤ ᱱᱟᱦᱟᱜ ᱚᱱᱟ ᱡᱟᱭᱜᱟ ᱞᱮ ᱥᱮᱴᱮᱨ ᱮᱱᱟ ᱱᱟᱦᱟᱜ, ᱡᱟᱦᱟᱸ ᱥᱟᱸᱜᱷᱟᱨ ᱛᱟᱦᱮᱸ ᱠᱟᱱᱟ᱾ ᱯᱷᱟᱭᱱᱟᱞᱤ ᱩᱥᱟ ᱢᱳᱲ ᱞᱮ ᱥᱮᱴᱮᱨ ᱟᱠᱟᱱᱟ᱾ ᱱᱚᱰᱮ ᱫᱚ ᱩᱥᱟ ᱢᱳᱲ ᱠᱟᱱᱟ ᱟᱨ ᱜᱟᱹᱰᱤ ᱫᱚ ᱦᱟᱸᱰᱮ ᱞᱮ ᱛᱤᱸᱜᱩ ᱟᱠᱟᱜᱼᱟ᱾ ᱟᱨ ᱱᱚᱰᱮ ᱱᱟᱦᱟᱜ ᱪᱮᱫ ᱪᱚᱝ ᱠᱟᱹᱴᱤᱡ ᱞᱮ ᱱᱟᱥᱛᱟ ᱵᱟᱲᱟ ᱧᱚᱜᱚᱜᱼᱟ᱾ ᱪᱮᱫ ᱠᱚᱪᱚ ᱱᱟᱦᱟᱜ ᱦᱟᱞᱠᱟ ᱯᱷᱩᱞᱠᱟᱹ ᱞᱮ ᱡᱚᱢ ᱧᱚᱜᱟ᱾ ᱦᱟᱱᱛᱮ ᱨᱮ ᱟᱭᱳ ᱦᱚᱲ ᱠᱚᱠᱚ ᱦᱤᱡᱩᱜ ᱠᱟᱱ ᱛᱟᱞᱮᱭᱟ᱾ ᱫᱟᱜ ᱠᱟᱱᱟ ᱧᱩᱭᱟ ᱱᱟᱭ, ᱱᱟᱭ᱾ ᱢᱟᱱᱰᱤ ᱵᱟᱹᱵᱩ ᱱᱚᱰᱮ ᱟᱹᱛᱩᱜᱚᱜ ᱠᱟᱱᱟ᱾ ᱟᱨ ᱥᱚᱧᱡᱚᱭ ᱫᱚ ᱯᱷᱳᱱ ᱛᱮ ᱚᱠᱚᱭ ᱥᱟᱶ ᱪᱚ ᱨᱚᱯᱚᱲ ᱠᱟᱱᱟ᱾ ᱞᱩᱛᱩᱨ ᱨᱮ ᱪᱤᱞᱟᱹ ᱠᱟᱜᱼᱟᱭ ᱯᱷᱳᱱ ᱛᱮ᱾ ᱟᱨ ᱱᱚᱛᱮ ᱨᱮ ᱢᱮᱱᱟᱭ ᱛᱟᱵᱚᱱᱟ ᱫᱤᱥᱟᱨ᱾ ᱡᱚᱦᱟᱨ ᱥᱟᱱᱟᱢ ᱜᱮ᱾ ᱛᱮᱦᱮᱧ ᱯᱟᱞᱮᱱ ᱯᱷᱟᱥᱴ ᱴᱟᱭᱤᱢ ᱨᱚᱵᱤᱫᱟ ᱥᱟᱞᱟᱜ᱾ ᱦᱳᱭ, ᱦᱳᱭ᱾ ᱵᱟᱝ, ᱢᱤᱫ ᱫᱷᱟᱣ ᱦᱟᱸᱰᱮ ᱱᱤᱡᱮᱨ ᱠᱚ ᱢᱤᱫ ᱫᱷᱟᱣ ᱯᱨᱳᱜᱨᱟᱢ ᱠᱮᱫ᱾ ᱚᱠᱟᱨᱮ, ᱚᱠᱟᱨᱮ? ᱵᱚᱦᱚᱲᱫᱟ ᱨᱮ᱾ ᱟᱪᱪᱷᱟ, ᱦᱚᱸ, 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 ᱦᱚᱸ᱾ ᱵᱚᱦᱚᱲᱫᱟ ᱨᱮ ᱢᱤᱫ ᱫᱷᱟᱣ᱾ ᱟᱫᱚ ᱩᱱ ᱡᱚᱦᱚᱜ ᱫᱚ ᱚᱱᱠᱟ ᱫᱚ ᱵᱟᱹᱞᱤᱧ ᱠᱟᱛᱷᱟ ᱞᱮᱱᱟ, ᱛᱚ ᱛᱮᱦᱮᱧ ᱫᱚ ᱟᱨᱦᱚᱸ ᱵᱚᱱ ᱠᱟᱛᱷᱟᱜᱼᱟ ᱱᱟᱦᱟᱜ᱾ ᱟᱨ ᱱᱟᱥᱮ ᱠᱟᱹᱴᱤᱡ ᱱᱤᱛᱚᱜ ᱫᱚᱞᱮ ᱦᱚᱨᱚᱵᱚᱨᱚ ᱧᱚᱜᱚᱜ ᱠᱟᱱᱟ, ᱡᱚᱢ ᱧᱩ ᱵᱟᱲᱟ ᱠᱟᱛᱮ ᱟᱨᱦᱚᱸ ᱠᱟᱹᱢᱤ ᱢᱮᱱᱟᱜᱼᱟ᱾ ᱧᱟᱯᱟᱢ ᱟᱵᱚᱱ ᱚᱱᱠᱟ ᱜᱮ, ᱟᱨ ᱱᱩᱠᱤᱱ ᱨᱚᱵᱤᱫᱟ ᱛᱟᱹᱠᱤᱱᱟᱜ ᱪᱮᱱᱮᱞ ᱥᱟᱞᱟᱜ ᱡᱩᱲᱟᱹᱣ ᱛᱟᱦᱮᱱ ᱯᱮ᱾ ᱟᱨ ᱱᱟᱛᱮ ᱨᱮ ᱚᱠᱚᱭ ᱠᱟᱱᱟᱭ? ᱱᱤᱨᱢᱚᱞᱟ ᱵᱤᱴᱤ, ᱪᱮᱫ ᱞᱮᱠᱟ? ᱟᱫᱚ ᱛᱟᱹᱦᱩ ᱦᱚᱯᱚᱱ ᱦᱚᱯᱚᱱ ᱪᱟᱵᱟᱜ ᱠᱟᱱ ᱛᱟᱢ ᱫᱚ᱾ ᱱᱟᱛᱮ ᱨᱮ ᱯᱷᱩᱞᱚ ᱵᱤᱴᱤ, ᱱᱟᱛᱮ ᱨᱮ ᱟᱥᱟ ᱵᱤᱴᱤ᱾ ᱯᱮᱭᱟ ᱵᱤᱴᱤ ᱱᱟᱦᱟᱜ, ᱯᱮᱭᱟ ᱵᱤᱴᱤ ᱠᱚ ᱦᱮᱡ ᱟᱠᱟᱱᱟ ᱛᱮᱦᱮᱧ ᱫᱚ ᱱᱟᱦᱟᱜ᱾ ᱟᱨᱦᱚᱸ ᱢᱮᱱᱟᱜ ᱜᱮᱭᱟ? ᱦᱳᱭ᱾ ᱚᱠᱚᱭ ᱟᱨᱦᱚᱸ? ᱮ ᱦᱳ, ᱤᱭᱟᱹ ᱵᱟᱵᱟ᱾ ᱢᱤᱫᱴᱮᱱ ᱟᱨ ᱦᱤᱲᱤᱧ ᱟᱠᱟᱫ ᱫᱮᱭᱟ ᱢᱟ᱾ ᱯᱚᱱᱭᱟ ᱵᱤᱴᱤ ᱱᱟᱦᱟᱜ, ᱯᱚᱱᱭᱟ ᱵᱤᱴᱤ, ᱯᱚᱱᱭᱟ ᱵᱤᱴᱤ, ᱯᱚᱱᱭᱟ ᱵᱤᱴᱤ, ᱦᱮᱸ ᱥᱮ? ᱢᱤᱫᱴᱮᱱ ᱵᱤᱴᱤ ᱫᱚ ᱱᱟᱦᱟᱜ ᱤᱧ, ᱢᱟᱱᱮ, ᱧᱮᱞ ᱟᱫ ᱜᱚᱫ ᱞᱮᱫᱮᱭᱟ᱾ ᱟᱫᱚ ᱪᱤᱠᱟᱹᱭᱟᱢ, ᱚᱱᱠᱟ ᱜᱮ ᱦᱟᱲᱟᱢ ᱦᱚᱲ ᱵᱩᱡᱷᱟᱹᱣ, ᱟᱨ ᱪᱚᱥᱢᱟ ᱵᱮᱥ ᱞᱮᱠᱟ ᱵᱟᱭ ᱠᱟᱹᱢᱤ ᱥᱟᱹᱛᱮᱜᱼᱟ ᱛᱚ᱾ ᱟᱪᱪᱷᱟ, ᱴᱷᱤᱠ ᱜᱮᱭᱟ, ᱱᱚᱰᱮ ᱞᱮ ᱡᱚᱢ ᱵᱟᱲᱟᱭᱟ, ᱪᱮᱫ ᱱᱟᱦᱟᱜ ᱧᱟᱢᱚᱜ ᱠᱟᱱᱟ᱾ ᱟᱨ ᱡᱚᱢ ᱯᱩᱨᱟᱹ ᱠᱚ ᱪᱟᱹᱞᱩ ᱟᱠᱟᱫ ᱛᱟᱞᱮᱭᱟ᱾ ᱯᱩᱨᱟᱹ ᱡᱚᱢ ᱠᱚ ᱪᱟᱹᱞᱩ ᱟᱠᱟᱫᱟ᱾ ᱪᱮᱫ ᱪᱮᱫ ᱢᱮᱱᱟᱜᱼᱟ? ᱥᱟᱢᱳᱥᱟ ᱟᱨ ᱡᱤᱞᱟᱯᱤ ᱟᱨ ᱜᱷᱩᱜᱽᱱᱤ᱾ ᱥᱟᱢᱳᱥᱟ, ᱡᱤᱞᱟᱯᱤ ᱟᱨ ᱜᱷᱩᱜᱽᱱᱤ᱾ ᱡᱤᱞᱟᱯᱤ ᱟᱨ ᱟᱹᱰᱤ ᱢᱚᱥᱛ ᱵᱩᱡᱷᱟᱹᱜ ᱠᱟᱱᱟ᱾ ᱴᱷᱤᱠ᱾ ᱴᱷᱤᱠ ᱜᱮᱭᱟ, ᱱᱚᱰᱮ ᱞᱮ ᱡᱚᱢ ᱵᱟᱲᱟ ᱞᱮᱠᱷᱟᱱ ᱞᱮ ᱩᱰᱩᱠᱚᱜᱼᱟ᱾ ᱱᱟᱥᱛᱟ ᱠᱚ ᱡᱚᱢ ᱵᱟᱲᱟ ᱠᱟᱛᱮ, ᱪᱟ ᱠᱚ ᱧᱩ ᱵᱟᱲᱟ ᱠᱟᱛᱮ ᱟᱫᱚ ᱞᱮ ᱨᱩᱣᱟᱹᱲ ᱠᱟᱱᱟ᱾ ᱱᱚᱣᱟ ᱫᱚ ᱩᱥᱟ ᱢᱳᱲ ᱠᱟᱱᱟ᱾ ᱜᱟᱹᱰᱤ ᱦᱤᱡᱩᱜ ᱠᱟᱱ ᱛᱟᱞᱮᱭᱟ ᱱᱟᱦᱟᱜ᱾ ᱚᱸᱰᱮ ᱡᱟᱭᱜᱟ ᱨᱮᱱᱟᱜ ᱠᱚᱱᱡᱮᱥᱴᱮᱰ ᱫᱷᱟᱨᱟ ᱜᱮᱭᱟ ᱥᱮ, ᱟᱫᱚ ᱡᱟᱭᱜᱟ ᱠᱚᱱᱡᱮᱥᱴᱮᱰ ᱫᱷᱟᱨᱟ ᱜᱮᱭᱟ, ᱟᱫᱚ ᱚᱱᱟᱛᱮ ᱟᱞᱮ ᱫᱚᱞᱮ ᱢᱟᱲᱟᱝ ᱦᱮᱡ ᱮᱱᱟ᱾ ᱜᱟᱹᱰᱤ ᱫᱚ ᱱᱟᱜ ᱠᱤᱱ ᱵᱮᱜᱽ ᱟᱹᱜᱩᱭᱮᱫᱼᱟ, ᱵᱮᱜᱽ ᱠᱟᱛᱮ ᱦᱟᱱᱟ ᱢᱟᱲᱟᱝ ᱥᱮᱫ ᱤᱫᱤ ᱠᱟᱛᱮ ᱠᱤᱱ ᱟᱹᱪᱩᱨ ᱟᱹᱜᱩᱭᱟ᱾ ᱢᱟᱲᱟᱝ ᱥᱮᱫ ᱞᱮ ᱩᱴᱷᱟᱹᱜᱼᱟ ᱱᱟᱦᱟᱜ ᱱᱤᱛᱚᱜ ᱫᱚ᱾ ᱛᱟᱞᱮᱭᱟ ᱠᱚ᱾ ᱱᱚᱣᱟ ᱚᱲᱟᱜ ᱠᱟᱹᱴᱤᱡ ᱱᱟᱦᱟᱜ ᱞᱮ ᱪᱟᱞᱟᱣ ᱧᱚᱜᱚᱜ ᱠᱟᱱᱟ᱾ ᱚᱸᱰᱮ ᱟᱫᱚ ᱠᱟᱹᱴᱤᱡ ᱡᱮᱨᱮᱲ ᱯᱚᱛᱟᱣ ᱧᱚᱜᱚᱜ ᱛᱟᱞᱮᱭᱟ ᱠᱚ ᱥᱤᱝᱜᱟᱨ ᱠᱚ᱾ ᱟᱫᱚ ᱡᱮᱨᱮᱲ ᱯᱚᱛᱟᱣ ᱠᱟᱛᱮ ᱱᱟᱦᱟᱜ ᱞᱮ ᱪᱟᱞᱟᱜᱼᱟ ᱮᱠᱫᱚᱢ ᱰᱟᱭᱨᱮᱠᱴ ᱯᱷᱤᱞᱰ ᱩᱛᱟᱹᱨ᱾ ᱟᱫᱚ ᱥᱟᱢᱟᱱ ᱠᱚᱞᱮ ᱥᱤᱴᱤᱝ ᱩᱛᱟᱹᱨᱟ᱾ ᱛᱚ ᱥᱟᱢᱟᱱ ᱠᱚᱞᱮ ᱥᱤᱴᱤᱝ ᱦᱩᱭ ᱜᱚᱫ ᱟᱠᱟᱜᱼᱟ᱾ ᱟᱞᱮ ᱱᱤᱛᱚᱜ ᱱᱟᱦᱟᱜ ᱠᱷᱟᱹᱞᱤ ᱛᱤᱱ ᱱᱟᱦᱟᱜ ᱠᱚ ᱟᱲᱟᱜ ᱟᱞᱮ ᱠᱟᱱᱟ ᱥᱴᱮᱡ ᱨᱮ᱾ ᱱᱚᱛᱮ ᱨᱮ ᱛᱩᱢᱫᱟᱜ᱾ ᱩᱫᱽᱜᱟᱹᱨ ᱫᱚ ᱟᱹᱰᱤ ᱠᱚᱴᱟ ᱩᱫᱽᱜᱟᱹᱨ ᱵᱩᱡᱷᱟᱹᱜ ᱠᱟᱱᱟ᱾ ᱟᱹᱰᱤ ᱡᱳᱨ ᱩᱫᱽᱜᱟᱹᱨ ᱵᱩᱡᱷᱟᱹᱜ᱾ ᱧᱮᱧᱮᱞᱤᱭᱟᱹ ᱦᱚᱲ ᱫᱚ ᱮᱠᱫᱚᱢ ᱟᱹᱰᱤ ᱥᱟᱺᱜᱤᱧ ᱨᱮ ᱢᱮᱱᱟᱜ ᱠᱚᱣᱟ, ᱮᱠᱫᱚᱢ ᱩᱱᱠᱩ ᱯᱩᱨᱟᱹ ᱠᱚ ᱫᱩᱲᱩᱵ ᱯᱮᱨᱮᱡ ᱟᱠᱟᱱᱟ᱾ ᱱᱚᱛᱮ ᱨᱮ ᱟᱵᱚᱭᱤᱡ ᱯᱩᱨᱩᱫᱷᱩᱞ ᱜᱚᱢᱠᱮ ᱠᱟᱹᱴᱤᱡ ᱮ ᱵᱷᱟᱥᱚᱱ ᱧᱚᱜᱮᱜᱼᱟ, ᱟᱨ ᱵᱷᱟᱥᱚᱱ ᱪᱟᱵᱟ ᱟᱠᱟᱱ ᱨᱮᱜᱮ ᱱᱟᱦᱟᱜ ᱞᱮ ᱡᱟᱹᱜᱩᱢᱟ ᱯᱩᱨᱟᱹ᱾ ᱱᱚᱛᱮ ᱨᱮᱢ ᱧᱮᱞ ᱫᱟᱲᱮ ᱠᱚ ᱠᱟᱱᱟ ᱯᱩᱨᱟᱹ ᱦᱚᱲ ᱵᱷᱤᱲ᱾ ᱯᱩᱡᱟᱹᱭ ᱦᱟᱸᱥᱫᱟ ᱛᱟᱹᱠᱤᱱ ᱴᱷᱮᱱ ᱞᱤᱧ ᱟᱥᱚᱜᱼᱟ, ᱟᱯᱮ ᱥᱚᱝᱡᱩᱠᱛ ᱨᱩᱯ ᱛᱮ ᱢᱟᱱᱚᱛᱤᱭᱟᱹ ᱱᱤᱨᱢᱚᱞᱟ ᱠᱤᱥᱠᱩ ᱯᱮ ᱥᱟᱹᱜᱩᱱ ᱫᱟᱨᱟᱢᱮᱭᱟ ᱵᱩᱠᱮ ᱮᱢ ᱠᱟᱛᱮ᱾ ᱛᱤ ᱛᱷᱟᱭᱚ ᱟᱞᱚ ᱠᱚᱢᱚᱜ ᱢᱟ, ᱛᱤ ᱛᱷᱟᱭᱚ ᱟᱞᱚ ᱠᱚᱢᱚᱜ ᱢᱟ᱾ ᱟᱫᱚ ᱱᱟᱦᱟᱜ ᱯᱨᱳᱜᱨᱟᱢ ᱫᱚ ᱪᱟᱵᱟ ᱟᱠᱟᱱ ᱛᱟᱞᱮᱭᱟ᱾ ᱟᱫᱚ ᱤᱧ ᱢᱤᱫᱴᱟᱝ ᱱᱚᱜᱼᱚ ᱱᱟ ᱢᱟᱞᱟ ᱠᱚ ᱮᱢ ᱠᱟᱫᱤᱧᱟ, ᱚᱠᱚᱭᱤᱧ ᱦᱟᱨᱟᱲᱟᱭᱟ ᱚᱱᱟ ᱡᱟᱭᱜᱟ ᱜᱮ ᱵᱟᱹᱧ ᱧᱟᱢ ᱠᱮᱫᱟ᱾ ᱚᱠᱟᱨᱤᱧ ᱦᱟᱨᱟᱲᱟ? ᱟᱪᱪᱷᱟ, ᱢᱟᱥᱮ ᱠᱤᱥᱟᱱ ᱵᱟᱹᱵᱩ ᱞᱟᱹᱭ ᱢᱮ, ᱚᱠᱟᱨᱤᱧ ᱦᱟᱨᱟᱲᱟ ᱱᱚᱣᱟ ᱢᱟᱞᱟ? ᱱᱚᱣᱟ ᱫᱚ ᱫᱟᱫᱟ, ᱪᱮᱫ ᱤᱧ ᱢᱮᱱᱟ, ᱡᱟᱦᱟᱸ ᱨᱮ ᱥᱚᱵᱷᱟᱜᱼᱟ, ᱡᱟᱦᱟᱸ ᱨᱮ ᱪᱮᱦᱨᱟ ᱧᱮᱞᱚᱜᱼᱟ, ᱱᱚᱣᱟ ᱵᱟᱦᱟ ᱢᱟᱞᱟ ᱫᱚ ᱚᱸᱰᱮ ᱜᱮ ᱟᱨᱟᱣ ᱠᱟᱜ ᱢᱮ᱾ ᱟᱪᱪᱷᱟ, ᱛᱚ ᱚᱠᱟᱨᱮ ᱪᱮᱦᱨᱟ ᱧᱮᱞᱚᱜᱼᱟ? ᱢᱟᱥᱮ ᱥᱚᱧᱡᱚᱭ ᱵᱟᱹᱵᱩ, ᱟᱢ ᱞᱟᱹᱭ ᱢᱮᱥᱮ, ᱚᱠᱟᱨᱮ ᱪᱮᱦᱨᱟ ᱧᱮᱞᱚᱜᱼᱟ ᱱᱚᱣᱟ ᱵᱟᱦᱟ ᱢᱟᱞᱟ? ᱱᱚᱣᱟ ᱫᱚ ᱡᱟᱦᱟᱸ ᱨᱮᱜᱮ ᱧᱮᱞᱚᱜᱼᱟ ᱪᱮᱦᱨᱟ ᱫᱚ, ᱞᱟᱜᱟᱣ ᱜᱟᱱ ᱞᱮᱠᱷᱟᱱ ᱜᱮ᱾ ᱞᱟᱜᱟᱣ ᱜᱟᱱ ᱞᱮᱠᱷᱟᱱ ᱜᱮ᱾ ᱦᱳᱭ᱾ ᱟᱫᱚ ᱱᱟᱦᱟᱜ ᱞᱟᱜᱟᱣ ᱜᱮᱞᱮ ᱜᱟᱱᱮᱜᱼᱟ ᱥᱮ ᱵᱟᱝᱟ ᱱᱟᱦᱟᱜ? ᱪᱮᱥᱴᱟᱭᱟᱞᱮ᱾ ᱞᱟᱜᱟᱣ ᱜᱟᱱ᱾ ᱱᱚᱜᱼᱚ ᱱᱚᱰᱮ ᱜᱮᱞᱟᱝ ᱞᱟᱜᱟᱣ ᱠᱟᱜ ᱵᱟᱝᱠᱷᱟᱱ ᱪᱮᱦᱨᱟ ᱧᱮᱞᱚᱜᱼᱟ᱾ ᱱᱚᱜᱼᱚᱭ ᱫᱚ ᱪᱮᱦᱨᱟ ᱧᱮᱞᱚᱜᱼᱟ᱾ ᱱᱚᱜᱼᱚᱭ ᱪᱮᱦᱨᱟ ᱧᱮᱞᱮᱱ ᱛᱟᱞᱮᱭᱟ᱾ ᱮᱠᱫᱚᱢ ᱯᱩᱨᱟᱹ ᱱᱚᱰᱮ ᱞᱮ ᱞᱟᱜᱟᱣ ᱠᱮᱜᱼᱟ, ᱱᱚᱜᱼᱚ ᱱᱚᱝᱠᱟ᱾ ᱟᱹᱰᱤ ᱪᱮᱦᱨᱟ ᱧᱮᱞ ᱮᱱᱟ᱾ ᱟᱫᱚ ᱱᱤᱛᱚᱜ ᱫᱚ ᱱᱟᱦᱟᱜ ᱵᱟᱹᱭ ᱵᱟᱹᱭ ᱛᱮ ᱥᱟᱯᱲᱟᱣ ᱡᱟᱣᱨᱟᱭᱮᱱᱟᱞᱮ᱾ ᱟᱫᱚ ᱛᱟᱹᱢᱵᱩ ᱠᱚ ᱠᱷᱟᱹᱞᱤᱭᱮᱱᱟ᱾ ᱛᱟᱹᱢᱵᱩ ᱠᱚ ᱠᱷᱟᱹᱞᱤᱭᱮᱱᱟ, ᱯᱩᱨᱟᱹ ᱠᱚ ᱪᱟᱵᱟᱭᱮᱱᱟ ᱱᱤᱛᱚᱜ ᱫᱚ᱾ ᱟᱨ ᱵᱩᱨᱤ ᱵᱟᱹᱵᱩ ᱚᱠᱟ ᱥᱮᱫ ᱪᱚ ᱪᱟᱞᱟᱣᱮᱱ ᱛᱟᱞᱮᱭᱟ᱾ ᱦᱟᱱᱮ ᱦᱟᱸᱰᱮ ᱫᱩᱲᱩᱵ ᱠᱟᱱᱟᱭ, ᱩᱱᱠᱩ ᱥᱟᱞᱟᱜ ᱫᱩᱲᱩᱵ ᱟᱠᱟᱱᱟ᱾ ᱟᱫᱚ ᱩᱱᱠᱩ ᱠᱚ ᱦᱮᱡ ᱞᱮᱱᱠᱷᱟᱱ ᱜᱮ ᱵᱟᱹᱭ ᱵᱟᱹᱭ ᱛᱮᱞᱮ ᱩᱴᱷᱟᱹᱜᱼᱟ᱾ ᱟᱨ ᱨᱮᱸᱜᱮᱡ ᱦᱚᱸ ᱨᱮᱸᱜᱮᱡ ᱠᱟᱱᱟ᱾ ᱚᱱᱟ ᱢᱟ ᱨᱮᱸᱜᱮᱡᱮᱫ ᱢᱮᱭᱟ ᱥᱮ ᱵᱟᱝ? ᱦᱳᱭ᱾ ᱨᱮᱸᱜᱮᱡ ᱠᱟᱱᱟ ᱛᱚ᱾ ᱱᱤᱛ ᱛᱤᱱᱟᱹᱜ ᱴᱟᱭᱤᱢ ᱦᱩᱭᱱᱟ? 11᱾ ᱟᱞᱮ 9ᱴᱟ ᱨᱮ ᱢᱩᱪᱟᱹᱫ ᱠᱟᱛᱷᱟ, 2 ᱜᱷᱚᱱᱴᱟ ᱡᱟᱹᱥᱛᱤ ᱜᱮ ᱯᱨᱳᱜᱨᱟᱢ ᱠᱮᱜᱼᱟ᱾ ᱨᱟᱹᱥᱠᱟᱹ ᱜᱮ ᱵᱷᱟᱹᱭ, ᱨᱟᱹᱥᱠᱟᱹ ᱡᱟᱞᱟ ᱫᱚ ᱴᱟᱭᱤᱢ ᱦᱚᱸ ᱵᱟᱢ ᱴᱷᱤᱠᱟᱹᱭᱟ, ᱵᱟᱝ ᱥᱮ ᱪᱮᱫ? ᱱᱤᱛᱚᱜ ᱫᱚ BCC auditorium ᱨᱮᱞᱮ ᱥᱮᱴᱮᱨ ᱮᱱᱟ᱾ ᱢᱚᱴᱟᱢᱩᱴᱤ ᱧᱤᱫᱟᱹ 2ᱴᱟ ᱥᱟᱰᱮ ᱜᱚᱫ ᱮᱱᱟ ᱱᱚᱰᱮ ᱥᱮᱴᱮᱨ ᱛᱮ᱾ 2ᱴᱟ 20᱾ 2ᱴᱟ 20 ᱨᱮᱞᱮ ᱥᱮᱴᱮᱨ ᱮᱱᱟ ᱱᱚᱰᱮ᱾ ᱛᱟᱯᱚᱨᱮ ᱱᱚᱰᱮ ᱞᱮ ᱡᱟᱹᱯᱤᱫ ᱠᱮᱜᱼᱟ᱾ ᱛᱟᱯᱚᱨᱮ ᱱᱤᱛᱚᱜ ᱫᱚ ᱱᱟᱜ ᱟᱸᱜᱟᱭᱮᱱᱟ᱾ ᱟᱫᱚ ᱱᱤᱛᱚᱜ ᱫᱚ ᱟᱞᱮ ᱦᱚᱸᱞᱮ ᱥᱟᱡᱟᱣ ᱥᱟᱯᱲᱟᱜ ᱠᱟᱱᱟ, ᱥᱟᱡᱟᱣ ᱥᱟᱯᱲᱟᱜ ᱠᱟᱱᱟᱞᱮ᱾ ᱡᱮ ᱡᱟᱦᱟᱨ ᱚᱲᱟᱜ ᱞᱮ ᱪᱟᱞᱟᱜᱼᱟ᱾ ᱱᱚᱛᱮ ᱨᱮ ᱢᱚᱱᱚ ᱦᱚᱸᱭ ᱨᱮᱰᱤ ᱪᱟᱵᱟ ᱟᱠᱟᱱᱟ᱾ ᱯᱩᱨᱟᱹ ᱦᱟᱱᱛᱮ ᱨᱮ ᱵᱷᱚᱨᱡᱟ ᱦᱚᱸ ᱚᱠᱟ ᱥᱮᱫ ᱵᱚᱱ ᱪᱟᱞᱟᱜᱼᱟ? ᱵᱷᱚᱨᱡᱟ ᱫᱚ ᱵᱟᱭ ᱯᱟᱹᱛᱭᱟᱹᱜ ᱠᱟᱱᱟ ᱵᱞᱚᱜᱤᱝ ᱪᱟᱹᱞᱩ ᱟᱠᱟᱱᱟ ᱢᱮᱱᱛᱮ᱾ ᱟᱪᱪᱷᱟ, ᱴᱷᱤᱠ ᱜᱮᱭᱟ ᱛᱟᱵᱚᱱ᱾ ᱦᱳᱭ, ᱦᱳᱭ᱾ ᱟᱨ ᱱᱚᱰᱮᱱᱟᱜ ᱛᱮᱦᱮᱧᱟᱜ ᱵᱷᱤᱰᱤᱭᱳ ᱫᱚ ᱱᱟᱜ ᱱᱚᱰᱮ ᱜᱮᱧ ᱮᱱᱰ ᱠᱮᱜᱼᱟ᱾ ᱵᱟᱹᱨᱟᱹᱲ ᱵᱟᱹᱵᱩ, 26 ᱛᱟᱹᱨᱤᱠᱷ ᱱᱟᱜ ᱚᱠᱟᱨᱮ ᱯᱨᱳᱜᱨᱟᱢ ᱵᱚᱱ ᱪᱟᱞᱟᱜᱼᱟ ᱱᱟᱜ ᱵᱟᱝ? ᱦᱳᱭ᱾ ᱚᱠᱟᱨᱮ? ᱵᱚᱦᱲᱟᱜᱩᱲᱟ ᱥᱩᱨ᱾ ᱵᱚᱦᱲᱟᱜᱩᱲᱟ ᱥᱩᱨ ᱱᱟᱜ 26 ᱛᱟᱹᱨᱤᱠᱷ ᱯᱨᱳᱜᱨᱟᱢ ᱢᱮᱱᱟᱜ ᱛᱟᱞᱮᱭᱟ᱾ ᱵᱚᱦᱲᱟᱜᱩᱲᱟ ᱥᱩᱨ ᱢᱟᱱᱮ ᱫᱩᱫᱷᱮᱥᱚᱨ᱾ ᱚᱱᱟ ᱫᱚ ᱥᱮᱛᱟᱜ ᱵᱮᱲᱟ᱾ ᱫᱩᱫᱷᱮᱥᱚᱨ ᱥᱮᱛᱟᱜ ᱵᱮᱲᱟ 26 ᱛᱟᱹᱨᱤᱠᱷ᱾ ᱚᱠᱚᱭ ᱠᱚ ᱱᱟᱜ ᱵᱚᱱ ᱪᱟᱞᱟᱜᱼᱟ? ᱦᱟᱯᱮ, ᱚᱱᱟ ᱫᱚ ᱦᱟᱹᱱᱤ ᱵᱟᱯᱤ ᱱᱟᱦᱟᱜ ᱤᱭᱟᱹ ᱟᱠᱟᱜᱼᱟ᱾ ᱚ ᱦᱚᱸ, ᱵᱟᱯᱤ ᱠᱚᱲᱟ ᱱᱟᱦᱟᱜ, ᱵᱟᱯᱤ ᱠᱚᱲᱟ ᱱᱟᱦᱟᱜ ᱡᱟᱦᱟᱸᱭ ᱦᱤᱨᱳ ᱛᱟᱵᱚᱱ, ᱩᱱᱤ ᱱᱟᱦᱟᱜ ᱮ ᱥᱟᱵ ᱟᱠᱟᱫ ᱱᱟᱦᱟᱜ᱾ ᱟᱨ ᱢᱤᱭᱩᱡᱤᱥᱤᱭᱟᱱ ᱠᱚᱫᱚ ᱱᱟᱦᱟᱜ ᱟᱞᱮ ᱞᱮ ᱛᱟᱦᱮᱱᱟ᱾ ᱛᱟᱨᱯᱚᱨᱮ ᱥᱤᱝᱜᱟᱨ ᱠᱚ ᱱᱟᱦᱟᱜ ᱚᱠᱚᱭ ᱠᱚ ᱱᱟᱦᱟᱜ ᱠᱚ ᱥᱤᱞᱮᱠᱴ ᱠᱟᱱᱟ, ᱚᱱᱟ ᱵᱟᱝ ᱵᱟᱰᱟᱭ ᱟᱠᱟᱱᱟ᱾ ᱴᱷᱤᱠ ᱜᱮᱭᱟ ᱱᱟᱦᱟᱜ, ᱡᱟᱦᱟᱸᱭ ᱠᱚ ᱪᱟᱞᱟᱜ ᱵᱟᱠᱚ ᱪᱟᱞᱟᱜ ᱱᱟᱦᱟᱜ, ᱵᱟᱹᱨᱭᱟᱹᱲ ᱵᱟᱹᱵᱩ ᱫᱚ ᱱᱟᱦᱟᱜ ᱪᱟᱞᱟᱜ ᱜᱮᱭᱟ᱾ ᱠᱟᱸᱰᱨᱟ ᱠᱮᱛ ᱠᱤᱞᱳᱢᱤᱴᱟᱨ ᱦᱚᱸ᱾ ᱴᱷᱤᱠ ᱜᱮᱭᱟ, 26 ᱛᱟᱹᱨᱤᱠᱷ ᱵᱚᱱ ᱧᱟᱯᱟᱢᱟ ᱫᱩᱫᱷᱤᱭᱟᱹᱥᱳᱲ, ᱮᱠᱫᱚᱢ ᱥᱮᱛᱟᱜ ᱯᱟᱭᱟᱨ ᱨᱮ᱾